ᱡᱚᱦᱟᱨ ᱜᱮ ᱥᱟᱱᱟᱢ ᱠᱚ, ᱟᱨ ᱢᱤᱫᱴᱤᱡ ᱵᱞᱚᱜ ᱨᱮ ᱥᱟᱹᱜᱩᱱ ᱫᱟᱨᱟᱢ᱾ ᱤᱧ ᱜᱮ ᱱᱟᱨᱟᱭᱚᱬ ᱵᱟᱥᱠᱮ᱾ ᱟᱨ ᱱᱚᱰᱮ ᱵᱟᱹᱦᱩ ᱪᱮᱫ ᱮ ᱪᱤᱠᱟᱹᱭᱮᱫᱼᱟ? ᱟᱨ ᱱᱤᱛᱚᱜ ᱫᱚ ᱱᱟᱦᱟᱜ ᱟᱹᱞᱤᱧ ᱫᱟᱹᱛᱟᱹᱱᱤᱜᱼᱟ ᱱᱟᱦᱟᱜ, ᱫᱟᱹᱛᱟᱹᱱᱤᱜ ᱞᱟᱹᱜᱤᱫ ᱤᱧ᱾ ᱟᱨ ᱱᱚᱰᱮ ᱵᱟᱹᱦᱩ ᱵᱚᱱ ᱠᱩᱞᱤ ᱧᱚᱜ ᱮᱭᱟ ᱪᱮᱫ ᱮ ᱩᱛᱩᱭᱮᱫᱼᱟ᱾ ᱛᱚ ᱛᱮᱦᱮᱧᱟᱜ ᱟᱭᱴᱮᱢ ᱧᱮᱞ ᱧᱚᱜᱟᱵᱚᱱ᱾ ᱛᱚ ᱪᱚᱞᱚ᱾ ᱛᱚ ᱱᱚᱰᱮ ᱱᱟᱦᱟᱜ ᱵᱟᱹᱦᱩ ᱪᱮᱫ ᱮ ᱩᱛᱩᱭᱮᱫᱼᱟ? ᱱᱚᱣᱟ ᱛᱚᱨᱟ ᱪᱮᱫ ᱱᱚᱣᱟ ᱠᱚ ᱰᱟᱹᱞᱤ ᱠᱚ ᱟᱹᱞᱩ ᱠᱚ, ᱟᱨ ᱱᱚᱰᱮ ᱢᱮᱱᱟᱜ ᱟᱠᱟᱫ ᱵᱤᱞᱟᱹᱛᱤ ᱩᱛᱩᱭᱮᱫᱼᱟ᱾ ᱟᱫᱚ ᱱᱚᱣᱟ ᱩᱛᱩᱭᱮᱫᱼᱟ᱾ ᱟᱨ ᱱᱚᱰᱮᱱᱟᱜ ᱠᱳᱢᱯᱟᱱᱤ ᱠᱚ ᱪᱟᱹᱞᱩ ᱠᱮᱜᱼᱟ, ᱨᱮᱜᱮᱲ ᱨᱮᱜᱮᱲ ᱥᱟᱰᱮᱭᱟ, ᱪᱮᱫ ᱦᱚᱸ ᱵᱟᱢ ᱟᱸᱡᱚᱢ ᱫᱟᱲᱮᱭᱟᱜᱼᱟ᱾ ᱱᱚᱜᱼᱚ ᱱᱚᱣᱟ ᱠᱳᱢᱯᱟᱱᱤ ᱠᱟᱱᱟ᱾ ᱟᱨ ᱪᱚᱞᱚ, ᱛᱮᱦᱮᱧ ᱫᱚ ᱠᱟᱹᱴᱤᱡ ᱫᱟᱹᱛᱟᱹᱱᱤ ᱧᱚᱜ ᱦᱩᱭᱩᱜᱼᱟ, ᱫᱟᱹᱛᱟᱹᱱᱤ ᱯᱚᱨᱮ ᱵᱚᱱ ᱮᱛᱚᱦᱚᱵᱟ ᱵᱞᱚᱜ᱾ ᱪᱚ ᱚᱲᱟᱜ ᱥᱮᱫ ᱜᱮᱵᱚᱱ ᱵᱚᱞᱚᱱᱟ ᱟᱨ ᱫᱟᱹᱛᱟᱹᱱᱤ ᱵᱚᱱ ᱩᱰᱩᱠᱟ᱾ ᱟᱨ ᱱᱚᱜᱼᱚᱸᱰᱮ ᱫᱟᱹᱛᱟᱹᱱᱤ ᱢᱮᱱᱟᱜ ᱛᱤᱧᱟᱹ, ᱤᱧᱟᱹᱜ ᱫᱟᱹᱛᱟᱹᱱᱤ ᱫᱚ᱾ ᱱᱚᱸᱰᱮ ᱫᱚ ᱱᱚᱜᱼᱚᱭ᱾ ᱟᱡ ᱫᱚ ᱱᱟᱜ ᱚᱸᱰᱮ ᱦᱟᱺᱰᱤ ᱧᱩᱭᱟ᱾ ᱟᱨ ᱪᱮᱫ ᱫᱮᱵᱚᱱ ᱫᱟᱹᱛᱟᱹᱱᱤ ᱞᱮᱱᱜᱮ᱾ ᱚᱸᱰᱮ ᱧᱮᱞ ᱯᱮ, ᱜᱩᱞᱤ ᱠᱚ ᱠᱷᱮᱲᱚ ᱠᱟᱱᱟ᱾ ᱟᱞᱮ ᱦᱩᱰᱤᱧ ᱨᱮ ᱱᱚᱝᱠᱟ ᱞᱮ ᱠᱷᱮᱲᱮᱫ ᱛᱟᱦᱮᱸᱫ ᱜᱩᱞᱤ᱾ ᱩᱱᱠᱩ ᱟᱨ ᱱᱩᱭ ᱛᱷᱚᱲᱟ ᱠᱩᱱᱩ ᱦᱮᱡ ᱠᱟᱱᱟ, ᱟᱡ ᱯᱟᱨᱴᱱᱟᱨ᱾ ᱛᱷᱟᱹᱨᱤᱢ ᱟᱹᱜᱩᱭᱮᱫᱼᱟ ᱵᱟᱝ? ᱧᱮᱞᱚᱜ ᱢᱮ, ᱧᱮᱞᱚᱜ ᱢᱮ᱾ ᱦᱳᱭ, ᱛᱷᱟᱹᱨᱤ ᱫᱟᱠᱟᱧ ᱡᱚᱢ ᱞᱟᱹᱜᱤᱫ ᱱᱤᱛᱚᱜ᱾ ᱱᱩᱭ ᱜᱮ ᱫᱟᱠᱟᱭ ᱡᱚᱢ ᱞᱟᱹᱜᱤᱫ᱾ ᱫᱩ ᱪᱟᱞᱟᱜ ᱢᱮ ᱟᱫᱚ᱾ ᱛᱟᱨᱯᱚᱨᱮ ᱚᱸᱰᱮ ᱜᱩᱞᱤ ᱠᱚ ᱠᱷᱮᱞᱳᱜ ᱠᱟᱱᱟ᱾ ᱛᱚ ᱫᱟᱹᱛᱟᱹᱱᱤ ᱦᱩᱭ ᱞᱮᱱ ᱜᱮ ᱵᱟᱝ, ᱤᱱᱟᱹ ᱯᱚᱨᱮ ᱵᱚᱱ ᱮᱛᱚᱦᱚᱵᱟ᱾ ᱛᱚ ᱥᱟᱱᱟᱢ ᱠᱚ, ᱱᱤᱛᱚᱜ ᱫᱚ ᱱᱟᱦᱟᱜ ᱫᱟᱹᱛᱟᱹᱱᱤ ᱯᱷᱟᱨᱪᱟ ᱦᱩᱭ ᱜᱚᱫ ᱟᱠᱟᱱᱟᱹᱧ ᱟᱨ ᱫᱟᱠᱟ ᱱᱟᱦᱟᱜ ᱡᱚᱢ ᱦᱩᱭᱩᱜ ᱞᱟᱹᱜᱤᱫᱼᱟ᱾ ᱟᱨ ᱰᱤᱭᱩᱴᱤ ᱠᱷᱚᱱ ᱢᱟᱱᱮ ᱥᱮᱛᱟᱜ 6ᱴᱟ ᱨᱤᱧ ᱪᱟᱞᱟᱣ ᱞᱮᱱ ᱛᱟᱦᱮᱸᱫ, ᱛᱚ 10ᱴᱟ ᱦᱩᱭᱱᱟ, ᱦᱮᱡ ᱮᱱᱟᱹᱧ᱾ 10ᱴᱟ ᱫᱚ ᱟᱹᱣᱨᱤ ᱦᱩᱭᱩᱜᱼᱟ, 9:30ᱴᱟ ᱦᱩᱭᱱᱟ᱾ ᱟᱨ ᱦᱮᱡ ᱟᱠᱟᱱᱟᱹᱧ᱾ ᱱᱤᱛᱚᱜ ᱫᱚ ᱱᱟᱦᱟᱜ ᱫᱟᱠᱟ ᱠᱚ ᱡᱚᱢ ᱵᱟᱲᱟ ᱠᱟᱛᱮᱫ ᱨᱮᱥᱴ ᱦᱩᱭᱩᱜᱼᱟ᱾ ᱟᱨ ᱨᱮᱥᱴ ᱦᱩᱭ ᱵᱟᱲᱟ ᱠᱟᱛᱮᱫ ᱱᱚᱰᱮ ᱱᱟᱦᱟᱜ ᱵᱟᱹᱦᱩ ᱠᱟᱹᱴᱤᱡ ᱨᱤᱞᱥ ᱛᱮᱦᱮᱧ ᱡᱩᱫᱤ ᱵᱮᱱᱟᱣ ᱞᱮᱠᱷᱟᱱ ᱫᱚ ᱵᱮᱱᱟᱣ ᱱᱟᱦᱟᱜ ᱟᱲᱟᱜᱟᱹᱧ᱾ ᱟᱨ ᱪᱚᱞᱚ ᱵᱚᱱ ᱫᱟᱠᱟ ᱵᱚᱱ ᱡᱚᱢ ᱞᱮᱜᱮ᱾ ᱟᱨ ᱚᱸᱰᱮ ᱧᱮᱞ ᱯᱮ, ᱩᱱᱤ ᱠᱚ ᱫᱟᱠᱟ ᱠᱚ ᱡᱚᱢ ᱦᱚᱪᱚᱭᱮ ᱠᱟᱱᱟ᱾ ᱟᱨ ᱧᱮᱞ ᱯᱮ, ᱱᱚᱣᱟ ᱥᱟᱠᱟᱢ ᱠᱚ ᱛᱤᱱᱟᱹᱜ ᱱᱟᱯᱟᱭ ᱧᱮᱞᱚᱜ ᱠᱟᱱᱟ, ᱨᱤᱞ ᱜᱮ᱾ ᱟᱨ ᱱᱩᱭ ᱧᱮᱞᱮ ᱯᱮ, ᱱᱩᱭ ᱚᱠᱚᱭ ᱯᱮ᱾ ᱛᱚ ᱪᱚᱞᱚ ᱫᱟᱠᱟ ᱵᱚᱱ ᱡᱚᱢ ᱞᱮᱜᱮ, ᱤᱱᱟᱹ ᱯᱚᱨᱮ ᱵᱚᱱ ᱨᱮᱥᱴᱟ, ᱛᱟᱨᱯᱚᱨᱮ ᱮᱛᱚᱦᱚᱵᱟᱵᱚᱱ ᱵᱞᱚᱜ᱾ ᱥᱟᱱᱟᱢ ᱠᱚ ᱠᱟᱹᱴᱤᱡ ᱩᱫᱽᱜᱟᱹᱨ ᱠᱟᱱᱟ ᱱᱟᱦᱟᱜ, ᱡᱳᱨᱥᱳᱨ ᱱᱮᱛᱟᱨ ᱥᱤᱛᱩᱝ ᱠᱟᱜᱼᱟᱭ᱾ ᱟᱨ ᱱᱤᱛᱚᱜ ᱫᱚ ᱱᱟᱦᱟᱜ ᱚᱸᱰᱮ ᱯᱷᱮᱱ ᱪᱟᱹᱞᱩᱭᱮᱱᱟ, ᱠᱟᱹᱴᱤᱡ ᱯᱷᱮᱱ ᱨᱮ ᱡᱚᱢ ᱧᱚᱜ ᱦᱩᱭᱩᱜᱼᱟ᱾ ᱟᱹᱰᱤ ᱵᱟᱝ ᱴᱷᱤᱠ ᱜᱮ ᱥᱤᱛᱩᱝ ᱮᱜᱼᱟ ᱱᱮᱛᱟᱨ ᱢᱟ, ᱥᱤᱛᱩᱝ ᱫᱤᱱ ᱠᱟᱱᱟ᱾ ᱵᱚᱦᱚᱜ ᱠᱚ ᱪᱮᱫ ᱞᱮᱠᱟ ᱛᱟᱨ ᱵᱩᱡᱷᱟᱹᱜ ᱠᱟᱱᱟ, ᱚᱱᱟ ᱠᱷᱟᱹᱛᱤᱨ ᱤᱧ ᱞᱟᱹᱭᱟ ᱯᱷᱮᱱ ᱨᱮ ᱛᱟᱦᱮᱱ ᱯᱮ, ᱡᱚᱢ ᱯᱮ, ᱧᱩᱭ ᱯᱮ, ᱟᱨ ᱰᱤᱭᱩᱴᱤ ᱯᱮ, ᱟᱨ ᱰᱤᱭᱩᱴᱤ ᱠᱷᱚᱱ ᱦᱤᱡᱩᱜ ᱯᱮ, ᱯᱷᱮᱱ ᱨᱮ ᱛᱟᱦᱮᱱ ᱯᱮ, ᱤᱱᱟᱹᱠᱷᱟᱱ ᱵᱮᱥ ᱯᱮ ᱛᱟᱦᱮᱱᱟ, ᱵᱟᱠᱷᱟᱱ ᱫᱚ ᱟᱹᱰᱤ ᱫᱩᱠ ᱠᱷᱚᱵᱚᱨ ᱜᱮ ᱟᱸᱡᱚᱢᱚᱜᱼᱟ᱾ ᱛᱚ ᱚᱱᱟ ᱠᱷᱟᱹᱛᱤᱨ ᱞᱟᱹᱭᱟ ᱠᱩᱥᱤ ᱨᱮᱜᱮ ᱛᱟᱦᱮᱱ ᱯᱮ ᱞᱟᱭᱤᱵᱷ᱾ ᱟᱨ ᱪᱚᱞᱚ ᱫᱟᱠᱟ ᱵᱚᱱ ᱡᱚᱢ ᱞᱮᱜᱮ, ᱤᱱᱟᱹᱜ ᱜᱮᱵᱚᱱ ᱵᱷᱟᱥᱚᱬᱟ, ᱫᱟᱠᱟ ᱵᱚᱱ ᱡᱚᱢ ᱞᱮᱜᱮ᱾ ᱪᱚᱞᱚ ᱛᱚᱵᱮ᱾ ᱛᱚ ᱥᱟᱱᱟᱢ ᱠᱚ ᱫᱟᱠᱟ ᱠᱚ ᱟᱹᱜᱩ ᱨᱮᱰᱤ ᱠᱟᱹᱫᱤᱧᱟ ᱟᱨ ᱱᱤᱛᱚᱜ ᱫᱚ ᱡᱚᱢ ᱞᱟᱹᱜᱤᱫᱼᱟ᱾ ᱛᱚ ᱧᱮᱞ ᱯᱮ ᱚᱸᱰᱮ ᱫᱟᱹᱞ ᱱᱚᱜᱼᱚ ᱱᱚᱝᱠᱟ, ᱫᱟᱹᱞ ᱠᱚ, ᱠᱚᱵᱤ ᱠᱚ, ᱟᱹᱞᱩ ᱠᱚ, ᱵᱤᱞᱟᱹᱛᱤ ᱠᱚ, ᱚᱱᱟ ᱥᱟᱶᱛᱮ ᱱᱚᱣᱟ ᱫᱟᱠᱟ᱾ ᱟᱨ ᱪᱚᱞᱚ ᱵᱚᱱ ᱡᱚᱢ ᱪᱟᱵᱟᱭ ᱞᱮᱜᱮ᱾ ᱟᱨ ᱵᱟᱹᱦᱩ ᱫᱚ ᱱᱟᱜ ᱱᱤᱛᱚᱜ ᱫᱚ ᱱᱟᱜ ᱛᱩᱯᱩᱱᱟᱭ᱾ ᱟᱨ ᱛᱮᱦᱮᱧ ᱠᱟᱹᱴᱤᱡ ᱡᱩᱫᱤ ᱨᱤᱞᱥ ᱮᱢ ᱵᱮᱱᱟᱣᱟ ᱛᱮᱦᱮᱧ? ᱵᱟᱝ, ᱜᱤᱛᱤᱡ ᱧᱚᱜᱚᱜ ᱟᱹᱧ᱾ ᱦᱳᱭ, ᱴᱷᱤᱠ ᱜᱮᱭᱟ, ᱛᱚ ᱪᱟᱞᱟᱜ ᱢᱮ, ᱡᱚᱢ, ᱛᱩᱯᱩᱱ ᱢᱮ, ᱛᱟᱨᱯᱚᱨᱮ ᱡᱚᱢ ᱢᱮ, ᱛᱟᱨᱯᱚᱨᱮ ᱜᱤᱛᱤᱡ ᱧᱚᱜᱚᱜ ᱢᱮ, ᱤᱧ ᱫᱚᱧ ᱡᱚᱢ ᱞᱮᱜᱮ᱾ ᱟᱨ ᱪᱚᱞᱚ ᱵᱚᱱ ᱡᱚᱢ ᱞᱮᱜᱮ᱾ ᱛᱚ ᱥᱟᱱᱟᱢ ᱠᱚ ᱫᱟᱠᱟ ᱠᱚ ᱱᱟᱜ ᱡᱚᱢ ᱵᱟᱲᱟ ᱦᱩᱭᱱᱟ᱾ ᱱᱤᱛᱚᱜ ᱫᱚ ᱱᱟᱜ ᱵᱮᱨᱮᱫ ᱠᱟᱛᱮᱫ ᱨᱮᱥᱴ ᱧᱚᱜ ᱦᱩᱭᱩᱜᱼᱟ᱾ ᱵᱟᱹᱦᱩ ᱛᱩᱯᱩᱱ ᱠᱷᱚᱱ ᱦᱮᱡ ᱞᱮᱱᱜᱮ ᱨᱮᱥᱴ ᱟᱵᱚᱱ᱾ ᱛᱚ ᱪᱚᱞᱚ ᱱᱚᱰᱮ ᱫᱩᱲᱩᱵ ᱧᱚᱜ ᱠᱟᱛᱮ ᱢᱳᱵᱟᱭᱤᱞ ᱠᱟᱹᱴᱤᱡ ᱧᱮᱞ ᱵᱟᱲᱟᱭ ᱦᱩᱭᱩᱜᱼᱟ᱾ ᱛᱚ ᱥᱟᱱᱟᱢ ᱠᱚ ᱠᱟᱹᱢᱤ ᱠᱷᱚᱱ ᱦᱮᱡ ᱦᱩᱭᱱᱟ᱾ ᱟᱨ ᱫᱷᱩᱯᱟᱹ ᱠᱚ ᱦᱚᱞᱟ ᱞᱮᱠᱟ ᱞᱟᱜᱟᱣ ᱦᱩᱭᱱᱟ᱾ ᱟᱨ ᱪᱮᱦᱨᱟ ᱧᱮᱞᱚᱜ ᱯᱮ᱾ ᱟᱨ ᱞᱟᱜᱟᱣ ᱦᱩᱭᱱᱟ᱾ ᱟᱨ ᱱᱤᱛᱚᱜ ᱫᱚᱵᱚᱱ ᱪᱟᱞᱟᱜᱼᱟ ᱵᱟᱡᱟᱨ ᱥᱮᱫ, ᱠᱟᱹᱴᱤᱡ ᱪᱟᱞᱟᱣ ᱦᱩᱭᱩᱜᱼᱟ᱾ ᱛᱚ ᱪᱚᱞᱚ ᱵᱚᱱ ᱪᱟᱞᱟᱣ ᱞᱮᱱ ᱜᱮ᱾ ᱟᱨ ᱧᱮᱞ ᱯᱮ ᱟᱹᱭᱩᱵ ᱟᱠᱟᱱᱟ, ᱛᱚ ᱪᱟᱞᱟᱣ ᱦᱩᱭᱩᱜ ᱠᱟᱱᱟ᱾ ᱪᱚᱞᱚ ᱵᱚᱱ᱾ ᱛᱚ ᱥᱟᱱᱟᱢ ᱠᱚ, ᱱᱤᱛᱚᱜ ᱫᱚ ᱱᱟᱦᱟᱜ ᱤᱧ ᱩᱰᱩᱠ ᱦᱮᱡ ᱟᱠᱟᱱᱟ ᱟᱨ ᱱᱚᱣᱟ ᱦᱚᱨ ᱢᱮᱱ ᱨᱳᱰ ᱨᱮᱧ ᱩᱰᱩᱠ ᱠᱟᱱᱟ᱾ ᱟᱨ ᱱᱤᱛᱚᱜ ᱫᱚ ᱡᱳᱨᱥᱳᱨᱤᱧ ᱪᱟᱞᱟᱜ ᱠᱟᱱᱟ᱾ ᱟᱨ ᱧᱮᱞ ᱯᱮ, ᱱᱚᱜᱼᱚ ᱱᱚᱝᱠᱟ ᱟᱹᱭᱩᱵ ᱵᱮᱲᱟ ᱫᱚ ᱱᱚᱜᱼᱚ ᱱᱚᱝᱠᱟ ᱧᱮᱞᱚᱜ ᱠᱟᱱᱟ᱾ ᱛᱚ ᱥᱟᱱᱟᱢ ᱠᱚ, ᱱᱤᱛᱚᱜ ᱫᱚ ᱱᱟᱜ ᱡᱚᱢ ᱦᱩᱭᱩᱜ ᱠᱟᱱᱟ, ᱡᱚᱢ ᱞᱮᱜᱮ ᱵᱚᱱ᱾ ᱱᱚᱜᱼᱚ ᱱᱚᱸᱰᱮ ᱟᱹᱠᱷᱨᱤᱧᱮᱜᱼᱟ ᱠᱚ᱾ ᱛᱚ ᱥᱟᱱᱟᱢ ᱠᱚ, ᱨᱩᱣᱟᱹᱲ ᱦᱩᱭᱩᱜ ᱠᱟᱱᱟ ᱱᱤᱛᱚᱜ ᱫᱚ ᱱᱟᱦᱟᱜ᱾ ᱟᱨ ᱪᱚᱞᱚ ᱵᱚᱱ ᱪᱟᱞᱟᱣ ᱞᱮᱱ ᱜᱮ, ᱚᱲᱟᱜ ᱵᱚᱱ ᱥᱮᱴᱮᱨ ᱞᱮᱱ ᱜᱮ᱾ ᱟᱨ ᱱᱟᱦᱟᱜ ᱚᱲᱟᱜ ᱱᱟᱦᱟᱜ ᱤᱧ ᱯᱷᱳᱱᱮᱜᱼᱟ ᱱᱤᱛᱚᱜ, ᱠᱩᱞᱤ ᱧᱚᱜ ᱠᱚᱣᱟᱹᱧ ᱱᱟᱦᱟᱜ᱾ ᱛᱚ ᱪᱚᱞᱚ, ᱯᱟᱹᱪᱷᱞᱟᱹ ᱠᱮᱢᱮᱨᱟ ᱛᱮᱫᱚ ᱱᱟᱦᱟᱜ ᱵᱟᱹᱧ ᱠᱮᱢᱮᱨᱟᱭᱮᱜᱼᱟ, ᱢᱟᱱᱮ ᱥᱚᱨᱤ, ᱮᱴᱟᱜ ᱜᱤᱧ ᱞᱟᱹᱭ ᱠᱮᱜᱼᱟ᱾ ᱢᱟᱱᱮ ᱛᱟᱭᱱᱚᱢ, ᱢᱟᱲᱟᱝ ᱫᱚ ᱱᱟᱦᱟᱜ ᱵᱟᱹᱧ ᱠᱮᱢᱮᱨᱟᱜ ᱠᱟᱱᱟ ᱤᱧ ᱫᱚ, ᱪᱮᱫᱟᱜ ᱥᱮ ᱟᱨ ᱱᱚᱝᱠᱟ ᱡᱩᱫᱤ ᱜᱟᱹᱰᱤ ᱦᱤᱡᱩᱜ ᱠᱟᱱᱟ, ᱡᱩᱫᱤ ᱟᱢ ᱜᱮᱢ ᱠᱮᱢᱮᱨᱟᱜᱼᱟ ᱱᱚᱝᱠᱟ ᱪᱟᱹᱞᱩ ᱛᱩᱞᱩᱡ, ᱛᱚ ᱚᱱᱟ ᱜᱟᱹᱰᱤ ᱡᱩᱫᱤ ᱱᱚᱛᱮ ᱜᱮ ᱟᱢ ᱥᱮᱫ ᱞᱟᱜᱟ ᱟᱹᱜᱩᱭᱟ, ᱟᱢ ᱪᱮᱫ ᱮᱢ ᱪᱤᱠᱟᱹᱭᱟ? ᱚᱱᱟ ᱠᱷᱟᱹᱛᱤᱨ ᱛᱚ ᱵᱟᱹᱧ ᱤᱭᱟᱹᱭᱟ᱾ ᱪᱚᱞᱚ ᱵᱚᱱ ᱱᱚᱝᱠᱟ ᱜᱮ ᱥᱮᱴᱮᱨ ᱞᱮᱱ ᱜᱮᱵᱚᱱ ᱚᱲᱟᱜ ᱨᱮ᱾ ᱛᱚ ᱪᱚᱞᱚ᱾ ᱛᱚ ᱥᱟᱱᱟᱢ ᱠᱚ, ᱱᱤᱛᱚᱜ ᱫᱚ ᱱᱟᱦᱟᱜ ᱤᱧ ᱚᱲᱟᱜ ᱥᱮᱫ ᱤᱧ ᱪᱟᱞᱟᱜ ᱠᱟᱱᱟ᱾ ᱟᱨ ᱱᱚᱜᱼᱚ ᱱᱚᱸᱰᱮ ᱧᱮᱞ ᱯᱮ, ᱱᱚᱜᱼᱚ ᱱᱚᱸᱰᱮᱧ ᱟᱠᱟ ᱟᱠᱟᱜᱼᱟ, ᱡᱤᱞᱤᱧ ᱤᱫᱤ ᱛᱚᱨᱟᱭᱮᱜᱼᱟ᱾ ᱟᱫᱚ ᱪᱟᱞᱟᱣ ᱦᱩᱭᱩᱜ ᱠᱟᱱᱟ, ᱪᱚᱞᱚ᱾ ᱟᱨ ᱦᱟᱸᱰᱮ ᱚᱲᱟᱜ ᱨᱮ ᱟᱭᱳᱧ ᱢᱮᱱ ᱟᱠᱟᱫᱮᱭᱟ, ᱟᱨ ᱢᱚᱥᱞᱟ ᱠᱚ ᱱᱟᱦᱟᱜ ᱨᱤᱫ ᱟᱛᱨᱟ, ᱟᱨ ᱵᱟᱹᱦᱩ ᱢᱟᱱᱮ ᱰᱤᱭᱩᱴᱤ ᱪᱟᱞᱟᱣ ᱟᱠᱟᱱᱟ᱾ ᱪᱟᱞᱟᱜ ᱟᱹᱞᱤᱧ, ᱟᱹᱜᱩ ᱱᱟᱜ ᱤᱧ ᱪᱟᱞᱟᱜᱼᱟ, ᱟᱹᱜᱩ ᱱᱟᱜ ᱤᱧ ᱪᱟᱞᱟᱜᱼᱟ᱾ ᱟᱨ ᱪᱚᱞᱚ ᱵᱚᱱ ᱪᱟᱞᱟᱣ ᱞᱮᱱ ᱜᱮ ᱚᱲᱟᱜ ᱛᱮ, ᱟᱨ ᱩᱛᱩ ᱵᱚᱱ ᱪᱚᱸᱫᱟ ᱧᱚᱜᱟ᱾ ᱵᱟᱹᱦᱩ ᱢᱟ ᱱᱟᱦᱟᱜ ᱰᱤᱭᱩᱴᱤ ᱪᱟᱞᱟᱣ ᱟᱠᱟᱱᱟ, ᱟᱹᱭᱩᱵ ᱛᱟᱭ ᱰᱤᱭᱩᱴᱤ ᱯᱟᱲᱟᱣ ᱟᱠᱟᱱ ᱛᱟᱭᱟ᱾ ᱪᱚᱞᱚ ᱵᱚᱱ ᱚᱲᱟᱜ ᱵᱚᱱ ᱥᱮᱴᱮᱨ ᱞᱮᱱ᱾ ᱛᱚ ᱥᱟᱱᱟᱢ ᱠᱚ, ᱟᱭᱳ ᱫᱚ ᱱᱟᱦᱟᱜ ᱵᱟᱹᱱᱩᱜ ᱠᱟᱫᱮᱭᱟ, ᱟᱭᱳ ᱫᱚ ᱪᱟᱞᱟᱣ ᱟᱠᱟᱱᱟᱭ ᱱᱚᱰᱮ ᱡᱚᱜ ᱜᱚᱫ ᱠᱟᱱ, ᱱᱚᱰᱮ ᱡᱚᱜ ᱜᱚᱫ ᱠᱟᱱ᱾ ᱟᱭᱳ ᱫᱚ ᱱᱟᱦᱟᱜ ᱪᱟᱞᱟᱣ ᱟᱠᱟᱱᱟᱭ ᱤᱭᱟᱹ, ᱪᱟᱞᱟᱣ ᱟᱠᱟᱱᱟᱭ ᱚᱸᱰᱮ ᱢᱚᱬᱮ ᱦᱚᱲ ᱴᱷᱮᱱ᱾ ᱚᱸᱰᱮ ᱢᱤᱫᱴᱤᱡ ᱫᱟᱫᱟ ᱦᱚᱲ ᱵᱟᱹᱦᱩ ᱟᱹᱜᱩ ᱠᱟᱫᱮᱭᱟ, ᱚᱸᱰᱮ ᱢᱚᱬᱮ ᱦᱚᱲ ᱠᱚ ᱪᱟᱞᱟᱣ ᱟᱠᱟᱱᱟ᱾ ᱚᱸᱰᱮ ᱜᱮ ᱱᱟᱦᱟᱜ ᱪᱟᱞᱟᱣ ᱦᱩᱭ ᱠᱟᱱᱟ᱾ ᱟᱫᱚ ᱤᱧ ᱜᱮ ᱱᱚᱰᱮ ᱪᱷᱩᱴᱟᱹᱣ ᱞᱮᱱ ᱜᱮ, ᱟᱨ ᱵᱟᱠᱷᱟᱱ ᱵᱟᱭ ᱜᱟᱱᱚᱜᱼᱟ, ᱞᱚᱜᱚᱱ ᱪᱷᱩᱴᱟᱹᱣ ᱞᱮᱱ ᱜᱮ᱾ ᱛᱚ ᱥᱟᱱᱟᱢ ᱠᱚ, ᱟᱨ ᱪᱚᱸᱫᱟ ᱵᱟᱲᱟ ᱦᱩᱭᱱᱟ, ᱤᱥᱤᱱ ᱵᱟᱲᱟ ᱦᱩᱭᱱᱟ᱾ ᱟᱨ ᱵᱟᱹᱦᱩ ᱟᱹᱜᱩ ᱱᱟᱜ ᱤᱧ ᱪᱟᱞᱟᱜᱼᱟ᱾ ᱟᱨ ᱟᱹᱜᱩᱭ ᱯᱚᱨᱮ ᱜᱮ ᱱᱟᱦᱟᱜ ᱤᱧ ᱡᱚᱢᱟᱞᱤᱧ ᱫᱟᱠᱟ᱾ ᱟᱨ ᱡᱩᱫᱤ ᱯᱮ ᱵᱞᱚᱜ ᱯᱮ ᱠᱩᱥᱤᱭᱟᱠᱟᱫ, ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱠᱟᱜ ᱯᱮ᱾ ᱱᱮᱠᱥᱴ ᱵᱞᱚᱜ ᱨᱮ ᱛᱚᱵᱮ ᱱᱳᱴᱤᱯᱷᱤᱠᱮᱥᱚᱱ ᱯᱮ ᱧᱟᱢ ᱫᱟᱲᱮᱭᱟᱜᱼᱟ᱾ ᱟᱨ ᱪᱚ ᱛᱚᱵᱮ ᱱᱚᱰᱮ ᱜᱮᱵᱚᱱ ᱢᱩᱪᱟᱹᱫᱟ ᱵᱞᱚᱜ ᱫᱚ᱾ ᱢᱟ ᱛᱚᱵᱮ ᱢᱩᱪᱟᱹᱫ ᱚᱠᱛᱚ ᱨᱮ ᱤᱧ ᱯᱟᱦᱴᱟ ᱠᱷᱚᱱ ᱜᱚᱰ ᱡᱚᱦᱟᱨ᱾ ᱢᱟ ᱛᱚᱵᱮ ᱵᱟᱭ ᱵᱟᱭ, ᱱᱮᱠᱥᱴ ᱵᱞᱚᱜ ᱨᱮᱵᱚᱱ ᱧᱟᱯᱟᱢᱟ᱾